ᱛᱚᱵᱮ ᱨᱟᱭᱵᱟᱨ ᱟᱭᱳ, ᱧᱮᱯᱮᱞ ᱨᱮᱭᱟᱜ ᱯᱞᱟᱱ ᱫᱚ ᱟᱴᱷᱣᱟᱨ ᱦᱤᱞᱳᱜ ᱞᱟᱹᱭ ᱠᱚ ᱢᱮ᱾ ᱟᱨ ᱯᱨᱳᱜᱨᱟᱢ ᱫᱚ ᱮᱠᱫᱚᱢ ᱟᱹᱰᱤ ᱢᱚᱡᱽ ᱜᱮ ᱦᱩᱭᱩᱜ ᱛᱟᱵᱚᱱᱟ᱾ ᱟᱹᱰᱤ ᱢᱚᱡᱽ ᱞᱮ ᱛᱮᱭᱟᱨᱤ ᱠᱟᱫᱟ᱾ ᱮᱠᱫᱚᱢ ᱱᱚᱣᱟ ᱯᱨᱳᱜᱨᱟᱢ ᱫᱚ ᱡᱮᱢᱚᱱ ᱟᱹᱰᱤ ᱢᱚᱡᱽ ᱜᱮ ᱦᱩᱭᱩᱜ ᱛᱟᱵᱚᱱ᱾ ᱟᱨ ᱚᱱᱠᱟ ᱜᱮ ᱛᱚᱵᱮᱧ ᱞᱟᱹᱭ ᱟᱠᱚ ᱠᱟᱱᱟ᱾ ᱪᱮᱫ ᱞᱮᱠᱟ ᱟᱵᱮᱱ ᱵᱮᱱ ᱞᱟᱹᱭ ᱫᱤᱧᱟ? ᱨᱟᱭᱵᱟᱨ ᱟᱭᱳ, ᱯᱨᱚᱵᱞᱮᱢ ᱫᱚ ᱵᱟᱝ, ᱯᱨᱳᱜᱨᱟᱢ ᱞᱟᱹᱭ ᱠᱚ ᱢᱮ, ᱯᱨᱳᱜᱨᱟᱢ᱾ ᱮ ᱯᱟᱪᱮ, ᱪᱮᱫ ᱠᱚᱪᱚᱧ ᱨᱚᱲᱮᱫ ᱠᱟᱱ᱾ ᱢᱟ ᱵᱟᱠᱷᱟᱡ ᱤᱧ ᱫᱚ ᱨᱚᱲ ᱵᱟᱹᱲᱤᱡ ᱜᱚᱫ ᱠᱟᱜ ᱟᱹᱧ᱾ ᱦᱮᱸ, ᱟᱵᱚᱣᱟᱜ ᱯᱨᱳᱜᱨᱟᱢ ᱜᱮ ᱞᱟᱹᱭ ᱠᱚ ᱢᱮ᱾ ᱢᱟ ᱵᱟᱠᱷᱟᱡ ᱫᱚ ᱥᱮᱱ ᱠᱟᱛᱮ ᱟᱢ ᱫᱚ ᱟᱢᱟᱜ ᱯᱨᱳᱜᱨᱟᱢ ᱜᱮᱢ ᱞᱟᱹᱭ ᱵᱟᱲᱟᱭ ᱛᱟᱵᱚᱱᱟ᱾ ᱛᱚᱵᱮ ᱨᱟᱭᱵᱟᱨ ᱵᱩᱲᱦᱤ, ᱪᱮᱫ ᱠᱷᱚᱵᱚᱨᱮᱢ ᱟᱹᱜᱩ ᱟᱠᱟᱫ ᱛᱟᱵᱚᱱᱟ? ᱞᱟᱹᱭ ᱦᱚᱫ ᱢᱮ ᱩᱥᱟᱹᱨᱟ᱾ ᱪᱮᱫ? ᱟᱹᱰᱤ ᱪᱩᱴ ᱪᱩᱴᱮᱢ ᱟᱹᱭᱠᱟᱹᱣ ᱫᱟ? ᱦᱮᱸ ᱛᱮᱫ, ᱪᱩᱴ ᱪᱩᱴ ᱵᱟᱠᱷᱟᱡ ᱪᱮᱫ ᱞᱮᱠᱟᱧ ᱟᱹᱭᱠᱟᱹᱣᱟ? ᱤᱱᱟᱹᱜ ᱫᱤᱱ ᱠᱷᱚᱡ ᱠᱷᱟᱹᱞᱤ ᱜᱮ ᱢᱤᱱᱟᱹᱧᱟ᱾ ᱦᱚᱸ, ᱤᱱᱟᱹᱜ ᱠᱟᱡᱟᱠ ᱪᱷᱟᱴᱯᱟᱴᱟᱢ ᱟᱹᱭᱠᱟᱹᱣ ᱫᱟ? ᱚᱱᱠᱟᱢ ᱟᱹᱭᱠᱟᱹᱣᱮᱫ ᱠᱷᱟᱡ ᱫᱚ ᱤᱧ ᱜᱮ ᱤᱫᱤ ᱦᱟᱛᱟᱲ ᱠᱟᱹᱧ ᱢᱮᱥᱮ᱾ ᱤᱧ ᱦᱚᱧ ᱰᱟᱺᱜᱩᱣᱟᱹ ᱜᱮᱭᱟ, ᱚᱱᱟ ᱦᱚᱸ ᱥᱟᱛ ᱰᱟᱺᱜᱩᱣᱟᱹ᱾ ᱮᱠᱟᱞ ᱛᱮ ᱜᱟᱰᱟ ᱫᱟᱜ ᱯᱮᱨᱮᱡᱚᱜ ᱞᱮᱠᱟ ᱫᱚᱢ ᱪᱮᱦᱮᱞ ᱪᱮᱯᱮᱞᱚᱜ ᱠᱟᱱ ᱫᱚ᱾ ᱦᱮᱸ ᱛᱮ, ᱟᱯᱮ ᱠᱚᱲᱟ ᱦᱚᱲ ᱜᱮᱯᱮ ᱠᱩᱴᱵᱩᱨ ᱪᱟᱵᱟᱜ ᱠᱟᱱ ᱠᱷᱟᱡ ᱫᱚ ᱟᱞᱮ ᱜᱮ ᱛᱷᱚᱨ ᱥᱟᱹᱨᱫᱤ ᱦᱩᱭᱩᱜ ᱛᱟᱞᱮᱭᱟ᱾ ᱛᱚᱵᱮ ᱟᱸᱡᱚᱢ ᱢᱮ, ᱩᱱ ᱦᱤᱞᱳᱜ ᱫᱚ ᱟᱹᱰᱤ ᱢᱟᱨᱟᱝ ᱯᱨᱳᱜᱨᱟᱢ ᱦᱩᱭᱩᱜᱼᱟ᱾ ᱯᱟᱞᱟᱝ ᱦᱚᱸ ᱟᱹᱰᱤ ᱢᱟᱨᱟᱝ ᱜᱮᱠᱚ ᱵᱮᱱᱟᱣ ᱟᱠᱟᱫᱟ᱾ ᱯᱨᱚᱵᱞᱮᱢ? ᱪᱮᱫ ᱯᱨᱚᱵᱞᱮᱢ? ᱦᱟᱭ ᱨᱮ ᱵᱟᱪᱷᱟ ᱨᱮ, ᱪᱤᱠᱟᱛᱮ ᱧᱮᱯᱮᱞ ᱫᱚ ᱦᱩᱭᱩᱜᱼᱟ? ᱮ ᱜᱚ, ᱚᱱᱟ ᱠᱚ ᱵᱩᱡᱽ ᱠᱤᱫᱤᱧᱟ ᱥᱮ ᱪᱮᱫ? ᱞᱟᱦᱟᱛᱮ ᱵᱟᱹᱦᱩᱧ ᱟᱹᱜᱩ ᱞᱮᱫᱮ᱾ ᱚᱠᱚ ᱵᱟᱲᱟᱭᱟ, ᱟᱢ ᱜᱮ ᱚᱠᱟ ᱠᱚᱨᱮ ᱠᱷᱟᱛᱟ ᱠᱚ ᱟᱨᱦᱚᱸᱢ ᱠᱷᱩᱞᱟᱹᱣ ᱵᱟᱲᱟ ᱟᱠᱟᱫᱟ᱾ ᱪᱮᱫ ᱠᱷᱟᱛᱟ ᱨᱮᱭᱟᱜ ᱵᱮᱱ ᱜᱚᱞᱯᱚ ᱠᱟᱱᱟ? ᱵᱟᱠᱷᱟᱡ ᱤᱧ ᱦᱚᱸ ᱠᱷᱟᱛᱟ ᱠᱷᱩᱞᱟᱹᱣᱟᱹᱧ ᱵᱮᱱ᱾ ᱤᱧᱟᱜ ᱫᱤᱱ ᱠᱷᱚᱡ ᱠᱷᱟᱛᱟ ᱜᱮ ᱵᱟᱝ ᱠᱷᱩᱞᱟᱹᱣ ᱵᱟᱲᱟᱣ ᱠᱟᱱ ᱛᱤᱧᱟ᱾ ᱦᱟᱭ ᱨᱮ ᱵᱟᱪᱪᱟ, ᱤᱱᱟᱹᱜ ᱫᱤᱱ ᱠᱷᱚᱡ ᱪᱮᱫ ᱮᱢ ᱪᱷᱤᱞᱟᱹᱣ ᱠᱟᱱ ᱛᱟᱦᱮᱱᱟ? ᱦᱚᱲ ᱫᱚ ᱥᱮᱧᱪᱩᱨᱤ ᱠᱚ ᱢᱟᱨᱟᱣ ᱠᱮᱫᱟ, ᱟᱨ ᱟᱢ ᱫᱚ ᱠᱷᱟᱛᱟ ᱦᱚᱸ ᱵᱟᱢ ᱠᱷᱩᱞᱟᱹᱣ ᱠᱟᱫᱟ ᱱᱤᱛ ᱫᱷᱟᱹᱨᱤᱡ᱾ ᱮᱭᱟ, ᱚᱱᱠᱟᱱ ᱦᱚᱲ ᱜᱮ ᱮᱱᱛᱮᱫ ᱵᱟᱹᱧ ᱧᱟᱢ ᱞᱮᱫ ᱠᱚᱣᱟ ᱮᱱᱛᱮᱫ᱾ ᱚᱠᱚᱭ ᱫᱚ ᱟᱞᱜᱟ ᱛᱮ ᱠᱷᱟᱛᱟ ᱠᱚ ᱠᱷᱩᱞᱟᱹᱣ ᱛᱤᱧ᱾ ᱵᱟᱠᱷᱟᱡ ᱟᱢ ᱜᱮ ᱠᱷᱩᱞᱟᱹᱣ ᱠᱟᱹᱛᱤᱧ ᱢᱮ ᱢᱟ᱾ ᱱᱚᱣᱟ ᱩᱢᱮᱨ ᱨᱮ ᱠᱷᱟᱛᱟ ᱠᱷᱩᱞᱟᱹᱣ ᱠᱟᱛᱮ ᱟᱢ ᱫᱚ ᱪᱮᱫ ᱮᱢ ᱪᱮᱠᱟᱭᱟ ᱟᱫᱚ? ᱮᱭᱟ, ᱵᱩᱰᱷᱤ ᱴᱟᱠᱟ ᱛᱷᱚᱨᱤᱧ ᱧᱟᱢᱟ, ᱤᱱᱟᱹ ᱛᱮᱜᱤᱧ ᱟᱹᱥᱩᱞᱚᱜᱼᱟ᱾ ᱪᱤᱠᱟᱹᱭᱟᱹᱧ ᱮᱱᱛᱮᱫ? ᱪᱮᱫ? ᱵᱩᱰᱷᱤ ᱴᱟᱠᱟ ᱵᱟᱠᱷᱨᱟ? ᱤᱧ ᱫᱚᱧ ᱢᱮᱱᱫᱟ ᱡᱟᱹᱱᱤᱡ ᱡᱩᱫᱟᱹ ᱠᱷᱟᱛᱟ᱾ ᱦᱮᱸ, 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 ᱟᱢ ᱫᱚ ᱡᱩᱫᱟᱹ ᱠᱟᱛᱷᱟ ᱜᱮ ᱵᱩᱡᱷᱟᱹᱣ ᱢᱮ᱾ ᱠᱷᱟᱛᱟ ᱫᱚ ᱪᱮᱫ ᱡᱩᱫᱟᱹ ᱡᱩᱫᱟᱹ ᱜᱮ ᱛᱟᱦᱮᱱᱟ ᱥᱮ ᱪᱮᱫ? ᱦᱮᱸ ᱢᱟ, ᱟᱫᱚ ᱯᱚᱭᱮᱱᱴ ᱨᱮ ᱦᱤᱡᱩᱜ ᱢᱮ ᱱᱤᱛᱚᱜ ᱫᱚ᱾ ᱩᱱ ᱦᱤᱞᱳᱜ ᱯᱨᱚᱵᱞᱮᱢ ᱦᱩᱭᱩᱜ ᱠᱷᱟᱡ ᱫᱚ ᱵᱟᱵᱚᱱ ᱪᱟᱞᱟᱜᱼᱟ᱾ ᱵᱟᱝᱟ, ᱧᱮᱯᱮᱞ ᱦᱚᱸ ᱦᱩᱭᱩᱜᱼᱟ ᱟᱨ ᱯᱨᱚᱵᱞᱮᱢ ᱦᱚᱸ ᱦᱩᱭᱩᱜ ᱜᱮᱭᱟ᱾ ᱚᱱᱠᱟᱱ ᱯᱨᱚᱵᱞᱮᱢ ᱚᱠᱟ ᱫᱚ ᱱᱚᱣᱟ ᱠᱚᱨᱮ ᱛᱤᱥ ᱦᱚᱸ ᱵᱟᱝ ᱦᱩᱭ ᱵᱟᱲᱟ ᱟᱠᱟᱱ᱾ ᱯᱩᱨᱟᱹ ᱡᱚᱢ ᱧᱩ ᱦᱩᱭᱩᱜᱼᱟ ᱟᱨ ᱮᱱᱮᱡ ᱠᱚᱦᱚᱸ᱾ ᱟᱫᱚ ᱨᱟᱭᱵᱟᱨ ᱵᱩᱲᱦᱤ, ᱟᱢ ᱫᱚ ᱚᱱᱟ ᱯᱨᱳᱜᱨᱟᱢ ᱨᱮᱭᱟᱜ ᱮᱢ ᱢᱮᱱᱮᱫ ᱠᱟᱱᱟ ᱥᱮ ᱪᱮᱫ? ᱮᱨᱮ, ᱚᱱᱟ ᱜᱮᱪᱚ ᱮᱱᱟᱱ ᱠᱷᱚᱡ ᱤᱧ ᱨᱚᱨᱚᱲ ᱠᱟᱱ ᱡᱮ ᱟᱹᱰᱤ ᱢᱟᱨᱟᱝ ᱯᱨᱳᱜᱨᱟᱢ ᱦᱩᱭᱩᱜᱼᱟ᱾ ᱟᱪᱪᱷᱟ, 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 ᱟᱪᱪᱷᱟ᱾ ᱟᱹᱰᱤ ᱠᱟᱡᱟᱠ ᱮᱢ ᱵᱷᱟᱵᱽᱱᱟ ᱦᱚᱪᱚ ᱠᱮᱫ ᱞᱮᱭᱟ ᱢᱤᱫ ᱜᱷᱟᱹᱲᱤ ᱫᱚ᱾ ᱯᱨᱚᱵᱞᱮᱢ, ᱯᱨᱚᱵᱞᱮᱢ ᱵᱷᱟᱞᱟᱢ ᱢᱮᱱᱮᱫ ᱠᱟᱱᱟ᱾ ᱟᱞᱮ ᱨᱮᱱ ᱱᱩᱭ ᱵᱤᱴᱤ ᱫᱚ ᱟᱹᱰᱤ ᱢᱚᱡᱽ ᱜᱮᱭᱟᱭ, ᱡᱚᱛᱚ ᱠᱟᱹᱢᱤ ᱟᱹᱰᱤ ᱵᱟᱰᱟᱭᱟ᱾ ᱟᱨ ᱡᱚᱛᱚ ᱠᱟᱛᱷᱟ ᱠᱚᱭ ᱟᱸᱡᱚᱢ ᱛᱟᱞᱮᱭᱟ᱾ ᱟᱨ ᱱᱩᱭ ᱫᱚ ᱚᱱᱮ ᱠᱚ ᱢᱮᱱ ᱞᱮᱠᱟ, ᱦᱟᱢᱟᱨᱤ ᱜᱟᱭ ᱦᱮ ᱜᱟᱭ᱾ ᱪᱮᱫ? ᱜᱟᱹᱭ ᱜᱮᱭᱟᱭ? ᱪᱮᱫᱟᱜ ᱵᱟᱢ ᱞᱟᱹᱭ ᱞᱮᱫᱟ? ᱩᱱᱟᱹᱜ ᱜᱟᱹᱭ ᱠᱩᱲᱤ ᱴᱷᱮᱡ ᱯᱮ ᱧᱮᱯᱮᱞ ᱦᱚᱪᱚᱭᱤᱫᱤᱧ ᱠᱟᱱᱟ᱾ ᱛᱷᱤᱨᱚᱜ ᱢᱮᱭᱟ, ᱜᱟᱹᱭ ᱫᱚ ᱵᱟᱭ ᱢᱮᱱᱮᱫ ᱠᱟᱱᱟ, ᱚᱱᱟ ᱫᱚ ᱜᱟᱭ ᱮ ᱢᱮᱱᱮᱫ ᱠᱟᱱᱟ, ᱜᱟᱭ, ᱦᱤᱱᱫᱤ ᱛᱮ᱾ ᱟᱫᱚ ᱪᱤᱠᱟᱭᱮᱱᱟ? ᱜᱟᱹᱭ ᱜᱮ ᱠᱷᱟᱡ ᱨᱮᱦᱚᱸᱭ, ᱩᱱᱤᱭᱟᱜ ᱯᱟᱭᱥᱟ ᱧᱮᱞ ᱛᱟᱭ ᱢᱮ ᱟᱢ ᱫᱚ᱾ ᱟᱢ ᱦᱚᱪᱚ ᱩᱱᱟᱹᱜ ᱢᱟᱢ ᱞᱚᱱᱰᱟ ᱜᱮ᱾ ᱚᱱᱠᱟ ᱦᱤᱱᱫᱤ ᱯᱮ ᱨᱚᱲ ᱠᱷᱟᱡ ᱫᱚ ᱤᱧ ᱫᱚ ᱪᱮᱫ ᱦᱚᱸ ᱵᱟᱹᱧ ᱵᱩᱡᱟ᱾ ᱧᱮᱯᱮᱞᱚᱜ ᱫᱚ ᱟᱭᱢᱟ ᱦᱚᱲ ᱜᱮᱠᱚ ᱦᱮᱡ ᱵᱟᱲᱟ ᱞᱮᱱᱟ, ᱟᱫᱚ ᱟᱞᱮ ᱜᱮ ᱵᱟᱞᱮ ᱠᱩᱥᱤᱜ ᱠᱟᱱᱟ᱾ ᱢᱮᱱ ᱵᱟᱝ, ᱠᱚᱲᱟ ᱜᱮ ᱵᱟᱠᱚ ᱠᱩᱥᱤᱜ ᱠᱟᱱ ᱛᱟᱦᱮᱱᱟ᱾ ᱠᱷᱟᱹᱞᱤ ᱠᱚ ᱢᱤᱛᱟᱹᱧᱟ, "ᱤᱱᱟᱹᱜ ᱢᱟᱨᱟᱝ ᱦᱚᱲᱢᱚ ᱛᱟᱭ, ᱟᱫᱚ ᱪᱤᱠᱟᱛᱮ ᱡᱚᱢ ᱫᱚᱞᱮ ᱮᱢᱟᱭᱟ? ᱱᱩᱭ ᱢᱟ ᱜᱚᱴᱟ ᱫᱤᱱᱮ ᱡᱚᱢ ᱵᱟᱲᱟᱭ ᱡᱟᱹᱱᱤᱡ᱾" ᱟᱫᱚ ᱛᱤᱱᱟᱹᱜ ᱠᱟᱛᱮ ᱫᱟᱠᱟ ᱫᱚᱢ ᱡᱚᱢᱮᱫ ᱠᱟᱱᱛᱮ? ᱡᱟᱹᱥᱛᱤ ᱫᱚ ᱵᱟᱝ, ᱟᱢ ᱠᱷᱚᱡ ᱫᱚ ᱠᱚᱢ ᱜᱮ᱾ ᱮᱠᱮᱱ ᱵᱟᱨ ᱛᱷᱟᱹᱨᱤ ᱠᱟᱛᱮ ᱯᱮᱨᱮᱡ ᱯᱮᱨᱮᱡ᱾ ᱵᱟᱨ ᱛᱷᱟᱹᱨᱤ ᱯᱮᱨᱮᱡ ᱯᱮᱨᱮᱡ, ᱚᱱᱟ ᱦᱚᱸ? ᱦᱮᱸ ᱵᱟᱹᱵᱩ, ᱟᱞᱚᱢ ᱪᱤᱱᱛᱟᱹᱜᱼᱟ, ᱟᱞᱚᱢ ᱪᱤᱱᱛᱟᱹᱜᱼᱟ, ᱚᱱᱟ ᱫᱚ ᱡᱚᱢᱟᱜ ᱠᱚᱫᱚ ᱟᱞᱮ ᱜᱮᱞᱮ ᱤᱫᱤ ᱦᱚᱴᱚᱣᱟᱭᱟ ᱦᱟᱸᱜ᱾ ᱪᱮᱫ ᱟᱫᱚᱢ ᱪᱤᱱᱛᱟᱹᱜ ᱠᱟᱱᱟ? ᱟᱨ ᱯᱟᱞᱟᱝ ᱠᱚ ᱛᱚᱵᱮ ᱯᱮ ᱢᱮᱱ ᱞᱮᱫ, ᱚᱱᱟ ᱫᱚ? ᱵᱟᱪᱚ, ᱟᱞᱮ ᱫᱚ ᱵᱟᱞᱮ ᱢᱮᱱ ᱟᱠᱟᱫ ᱚᱱᱟ ᱫᱚ᱾ ᱨᱟᱭᱵᱟᱨ ᱵᱩᱰᱷᱤ ᱜᱮ ᱟᱞᱮᱭᱟᱜ ᱯᱞᱟᱱ ᱫᱚ, ᱯᱟᱞᱟᱝ ᱜᱮ ᱢᱮᱱ ᱟᱠᱟᱫ ᱯᱮᱭᱮ ᱛᱟᱦᱮᱸᱜᱼᱟ ᱡᱟᱹᱱᱤᱡ᱾